ᱯᱨᱚᱠᱨᱤᱛᱤ ᱥᱤᱨᱡᱟᱹᱣ ᱠᱟᱜ, ᱩᱱᱤ ᱫᱚ ᱪᱟᱸᱫᱚ ᱠᱟᱱᱟᱭ᱾ ᱱᱚᱣᱟ ᱠᱚ ᱥᱟᱱᱟᱢ ᱠᱟᱛᱷᱟ ᱫᱚ ᱮᱲᱮ ᱜᱮᱭᱟ᱾ ᱮᱱᱛᱮ ᱪᱟᱸᱫᱚ ᱫᱚ ᱵᱟᱭ ᱥᱤᱨᱡᱟᱹᱣ ᱠᱟᱫᱟ᱾ ᱯᱨᱟᱠᱨᱤᱛᱤᱠ ᱮ ᱥᱤᱨᱡᱟᱹᱣ ᱠᱟᱫ ᱫᱚ ᱤᱥᱚᱨ ᱠᱟᱱᱟᱭ᱾ ᱮᱱᱛᱮ ᱠᱟᱛᱷᱟ ᱛᱮ ᱥᱤᱨᱡᱟᱹᱣ ᱟᱠᱟᱱᱟ᱾ ᱤᱥᱚᱨᱟᱜ ᱠᱟᱛᱷᱟ ᱛᱮ ᱯᱨᱟᱠᱨᱤᱛᱤᱠ ᱫᱚ ᱥᱤᱨᱡᱟᱹᱣ ᱟᱠᱟᱱᱟ᱾ ᱡᱮᱱᱮᱥᱤᱥ ᱨᱮ 1 ᱦᱟᱹᱴᱤᱧ 11 ᱟᱭᱟᱛ ᱠᱷᱚᱱ 12 ᱟᱭᱟᱛ ᱨᱮ ᱤᱥᱚᱨᱮ ᱢᱮᱱ ᱠᱮᱫᱟ, ᱚᱛ ᱠᱷᱚᱱ ᱦᱟᱹᱨᱭᱟᱹᱲ ᱜᱷᱟᱥ ᱠᱚ, ᱡᱟᱝᱟᱱᱟᱜ ᱡᱟᱯᱟᱛᱤᱧ ᱠᱚ ᱟᱨ ᱤᱛᱟᱹᱣᱟᱱᱟᱜ ᱡᱚ ᱫᱟᱨᱮ ᱠᱚ ᱫᱷᱟᱹᱨᱛᱤ ᱨᱮ ᱟᱯᱟᱱ ᱟᱹᱯᱤᱱ ᱡᱟᱹᱛ ᱞᱮᱠᱟ ᱡᱟᱱᱟᱢᱚᱜ ᱢᱟ᱾ ᱟᱫᱚ ᱚᱱᱠᱟ ᱜᱮ ᱦᱩᱭᱮᱱᱟ᱾ ᱚᱛ ᱠᱷᱚᱱ ᱦᱟᱹᱨᱭᱟᱹᱲ ᱜᱷᱟᱥ ᱠᱚ, ᱡᱟᱝᱟᱱᱟᱜ ᱡᱟᱯᱟᱛᱤᱧ ᱠᱚ, ᱟᱯᱟᱱ ᱟᱹᱯᱤᱱ ᱡᱟᱹᱛ ᱞᱮᱠᱟ ᱤᱛᱟᱹᱣᱟᱱᱟᱜ ᱡᱚ ᱫᱟᱨᱮ ᱠᱚ ᱚᱢᱚᱱᱮᱱᱟ᱾ ᱤᱥᱚᱨ ᱫᱚᱭ ᱧᱮᱞ ᱠᱮᱫᱟ, ᱱᱚᱣᱟ ᱫᱚ ᱵᱷᱟᱜᱮ ᱜᱮᱭᱟ ᱢᱮᱱᱛᱮ᱾ ᱛᱚ ᱟᱸᱡᱚᱢ ᱠᱮᱫᱟᱢ ᱟᱨ ᱟᱢᱮᱢ ᱢᱮᱱᱫᱟ ᱡᱮ ᱪᱟᱸᱫᱚᱭ ᱥᱤᱨᱡᱟᱹᱣ ᱠᱟᱫᱟ᱾ ᱪᱟᱸᱫᱚ ᱫᱚ ᱚᱠᱚᱭ ᱥᱤᱨᱡᱟᱹᱣ ᱟᱠᱟᱫ ᱠᱤᱱᱟ? ᱱᱚᱣᱟ ᱦᱚᱸᱧ ᱞᱟᱹᱭ ᱩᱛᱟᱹᱨᱟᱢ ᱠᱟᱱᱟ᱾ ᱪᱟᱸᱫᱚ ᱤᱥᱚᱨ ᱵᱟᱵᱟ ᱜᱮ ᱥᱤᱨᱡᱟᱹᱣ ᱟᱠᱟᱫ ᱠᱤᱱᱟ ᱟᱨ ᱟᱢ ᱫᱚ ᱢᱮᱱᱫᱟ ᱯᱨᱟᱠᱨᱤᱛᱤᱠ ᱫᱚ ᱪᱟᱸᱫᱚᱭ ᱥᱤᱨᱡᱟᱹᱣ ᱟᱠᱟᱫᱟ᱾ ᱟᱫᱚ ᱚᱱᱟ ᱦᱚᱸ ᱫᱮᱞᱟ ᱵᱟᱭᱵᱮᱞ ᱠᱷᱚᱱ ᱤᱧ ᱞᱟᱹᱭᱟᱢᱟ᱾ ᱡᱮᱱᱮᱥᱤᱥ 1 ᱦᱟᱹᱴᱤᱧ 16 ᱟᱭᱟᱛ ᱨᱮ, ᱟᱨ ᱤᱥᱚᱨ ᱫᱚ ᱵᱟᱨᱭᱟ ᱱᱟᱯᱲᱟᱜ ᱢᱟᱨᱥᱟᱞᱮ ᱵᱮᱱᱟᱣ ᱠᱮᱫᱟ, ᱢᱟᱨᱟᱝ ᱢᱟᱨᱥᱟᱞ ᱫᱚ ᱫᱤᱱ ᱨᱮ ᱡᱷᱟᱞᱠᱟᱜ ᱞᱟᱹᱜᱤᱫ ᱟᱨ ᱦᱩᱰᱤᱧᱟᱜ ᱢᱟᱨᱥᱟᱞ ᱫᱚ ᱧᱤᱫᱟᱹ ᱨᱮ ᱛᱮᱨᱮᱡ ᱞᱟᱹᱜᱤᱫ᱾ ᱛᱚ ᱟᱸᱡᱚᱢ ᱠᱮᱫᱟᱢ ᱵᱟᱝ? ᱟᱢᱮ ᱢᱮᱱ ᱮᱫᱟ ᱪᱟᱸᱫᱚ ᱜᱮ ᱯᱨᱟᱠᱨᱤᱛᱤᱠ ᱫᱚᱭ ᱥᱤᱨᱡᱟᱹᱣ ᱟᱠᱟᱫᱟ, ᱢᱮᱱᱠᱷᱟᱱ ᱪᱟᱸᱫᱚ ᱫᱚ ᱵᱟᱭ ᱥᱤᱨᱡᱟᱹᱣ ᱟᱠᱟᱫᱟ᱾ ᱛᱚ ᱮᱱᱛᱮ ᱵᱟᱭᱵᱮᱞ ᱨᱮ ᱥᱟᱯᱷᱟ ᱥᱟᱹᱯᱷᱤ ᱞᱟᱹᱭ ᱟᱵᱚᱱ ᱠᱟᱱᱟ, ᱤᱥᱚᱨ ᱵᱟᱵᱟ ᱜᱮ ᱱᱚᱣᱟ ᱵᱟᱨᱭᱟ ᱱᱟᱯᱲᱟᱜ ᱢᱟᱨᱥᱟᱞ, ᱢᱮᱛᱟᱜ ᱢᱮ ᱞᱟᱹᱴᱩ ᱢᱟᱨᱥᱟᱞᱮ ᱥᱤᱨᱡᱟᱹᱣ ᱠᱮᱫᱟ, ᱟᱨ ᱚᱱᱟ ᱢᱟᱨᱥᱟᱞ ᱫᱚ ᱥᱤᱧ ᱪᱟᱸᱫᱚ ᱟᱨ ᱧᱤᱫᱟᱹ ᱪᱟᱸᱫᱚ ᱢᱮᱱᱛᱮ ᱵᱚᱱ ᱢᱮᱛᱟ ᱠᱤᱱ ᱠᱟᱱᱟ᱾ ᱟᱨ ᱟᱢ ᱫᱚ ᱢᱮᱱ ᱦᱚᱪᱚᱭᱮᱫᱟ ᱡᱮ ᱪᱟᱸᱫᱚ ᱫᱚ ᱯᱨᱚᱠᱨᱤᱛᱤᱠ ᱮ ᱥᱤᱨᱡᱟᱹᱣ ᱠᱟᱫᱟ, ᱢᱮᱱᱠᱷᱟᱱ ᱪᱟᱸᱫᱚ ᱫᱚ ᱵᱟᱭ ᱥᱤᱨᱡᱟᱹᱣ ᱠᱟᱫᱟ, ᱤᱥᱚᱨ ᱵᱟᱵᱟᱭ ᱥᱤᱨᱡᱟᱹᱣ ᱠᱟᱫᱟ ᱯᱨᱚᱠᱨᱤᱛᱤᱠ ᱫᱚ᱾ ᱮᱱᱛᱮ ᱤᱥᱚᱨ ᱵᱟᱵᱟ ᱜᱮ ᱡᱚᱛᱚᱭ ᱥᱤᱨᱡᱟᱹᱣ ᱟᱠᱟᱫ ᱠᱚᱣᱟ, ᱪᱟᱸᱫᱚ ᱦᱚᱸ ᱟᱨ ᱯᱨᱚᱠᱨᱤᱛᱤᱠ ᱦᱚᱸ᱾ ᱯᱨᱚᱠᱨᱤᱛᱤ ᱪᱮᱫᱟᱜ ᱞᱮ ᱵᱚᱸᱜᱟ ᱵᱩᱨᱩᱣᱟᱜ ᱠᱟᱱᱟ? ᱟᱨᱮ, ᱪᱮᱫᱟᱜ ᱮᱢ ᱵᱚᱸᱜᱟ ᱵᱩᱨᱩᱣᱟᱜ ᱠᱟᱱᱟ? ᱛᱤᱱ ᱫᱷᱟᱹᱨᱤᱡ ᱟᱢ ᱵᱟᱢ ᱵᱟᱰᱟᱭᱟ? ᱟᱨᱮ, ᱞᱟᱹᱭ ᱢᱮ, ᱞᱟᱹᱭ ᱢᱮ, ᱛᱚᱵᱮ ᱥᱮᱧ ᱵᱟᱰᱟᱭᱟ᱾ ᱟᱨ ᱵᱟᱢ ᱞᱟᱹᱭ ᱞᱮᱠᱷᱟᱱ ᱪᱤᱠᱟᱛᱤᱧ ᱵᱟᱰᱟᱭᱟ? ᱢᱤᱫ ᱜᱷᱟᱹᱲᱤ ᱡᱩᱫᱤ ᱟᱢᱟᱜ ᱟᱨᱮ, ᱪᱮᱫ ᱢᱤᱫ ᱜᱷᱟᱹᱲᱤ ᱡᱩᱫᱤ ᱤᱧᱟᱹᱜ? ᱞᱟᱹᱭ ᱩᱛᱟᱹᱨ ᱢᱮᱭᱟ᱾ ᱦᱚᱲᱢᱚ ᱨᱮ 1 ᱢᱤᱱᱤᱴ ᱜᱮ ᱡᱩᱫᱤ ᱦᱚᱭ ᱵᱟᱝ ᱛᱟᱦᱮᱱᱟ᱾ ᱮᱱᱮᱭᱟ, 1 ᱢᱤᱱᱤᱴ ᱜᱮ ᱦᱚᱭ ᱵᱟᱝ ᱛᱟᱦᱮᱱᱟ ᱢᱮᱱᱮᱫ ᱠᱟᱱ, ᱞᱟᱹᱭ ᱢᱮ, ᱮᱠᱟᱞ ᱜᱮ ᱵᱟᱝ ᱛᱟᱦᱮᱱᱟ᱾ ᱟᱢᱮᱢ ᱜᱩᱡᱩᱜᱼᱟ᱾ ᱪᱤᱞᱤᱭᱟ, ᱟᱢ ᱫᱚ ᱵᱟᱢ ᱜᱩᱡᱩᱜᱼᱟ, ᱫᱷᱤᱨᱤ ᱞᱮᱠᱟ ᱜᱮᱢ ᱛᱟᱦᱮᱱᱟ᱾ ᱫᱟᱜ ᱵᱟᱝ ᱛᱟᱦᱮᱱᱟ᱾ ᱵᱮᱡᱟᱭᱟ ᱫᱟᱜ ᱵᱟᱝ ᱛᱟᱦᱮᱱᱟ, ᱟᱞᱮᱭᱟᱜ ᱰᱷᱚᱠᱚᱡ ᱨᱮ ᱦᱮᱡ ᱞᱮᱜᱟᱜ ᱢᱮᱥᱮ, ᱜᱚᱴᱟ ᱵᱚᱪᱷᱚᱨ ᱫᱟᱜ ᱛᱟᱦᱮᱱᱟ᱾ ᱛᱮᱛᱟᱝ ᱛᱮ ᱟᱢᱮᱢ ᱜᱩᱡᱩᱜᱼᱟ᱾ ᱛᱮᱛᱟᱝ ᱛᱮ ᱵᱟᱹᱧ ᱜᱩᱡᱩᱜᱼᱟ, ᱟᱞᱮ ᱴᱷᱮᱡ ᱜᱮ ᱫᱟᱜ ᱢᱮᱱᱟᱜᱼᱟ ᱱᱤᱨ ᱫᱷᱚᱠ᱾ ᱪᱷᱤ, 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 ᱪᱮᱫ ᱪᱷᱤ, ᱥᱟᱹᱨᱤᱭᱟ? ᱱᱚᱣᱟ ᱫᱚ ᱚᱠᱟᱴᱟᱜ ᱫᱚ? ᱟᱹᱣᱲᱤ ᱠᱟᱛᱷᱟ ᱠᱟᱱᱟ᱾ ᱥᱟᱹᱨᱤᱭᱟᱜ ᱠᱟᱛᱷᱟ ᱠᱟᱱᱟ᱾ ᱮᱲᱮ ᱠᱟᱛᱷᱟ ᱠᱟᱱᱟ᱾ ᱵᱮᱡᱟᱭ ᱮᱲᱮ ᱠᱟᱛᱷᱟ ᱠᱟᱱ, ᱮᱲᱮ ᱠᱟᱛᱷᱟ ᱠᱟᱱ ᱠᱷᱟᱡ ᱫᱚ ᱞᱩᱵᱩᱜ ᱢᱮᱥᱟᱞ ᱦᱮᱲᱮ ᱛᱟᱯᱟᱠ ᱢᱮ᱾ ᱪᱮᱫ ᱞᱮᱠᱟᱛᱮ ᱤᱥᱟᱹᱭ ᱫᱷᱚᱨᱚᱢ ᱨᱮ ᱱᱩᱠᱩ ᱱᱩᱠᱩ ᱪᱮᱫ ᱞᱮᱠᱟᱛᱮ ᱥᱟᱨᱱᱟ ᱫᱷᱚᱨᱚᱢ ᱨᱮ ᱱᱩᱠᱩ ᱡᱟᱦᱮᱨ ᱵᱚᱸᱜᱟ ᱥᱟᱱᱛᱟᱞ ᱠᱚ ᱠᱚᱱᱵᱷᱟᱨᱥᱮᱱ ᱦᱚᱪᱚ ᱠᱚᱣᱟ? ᱡᱤᱥᱩ ᱢᱟᱹᱥᱤ ᱨᱮ ᱯᱟᱹᱛᱭᱟᱹᱣ ᱟᱠᱟᱱ ᱦᱚᱲ ᱠᱚ ᱠᱚᱱᱵᱷᱟᱨᱥᱮᱱ ᱦᱚᱪᱚ ᱠᱚᱣᱟ? ᱯᱚᱞᱤᱴᱤᱠᱮᱞ ᱥᱟᱡᱟᱣ ᱠᱟᱛᱷᱟ ᱠᱟᱱᱟ ᱱᱚᱣᱟ ᱫᱚ, ᱵᱩᱡᱷᱟᱹᱣ? ᱨᱟᱡᱽᱱᱤᱛᱤ ᱥᱟᱡᱟᱣ ᱠᱟᱛᱷᱟ ᱠᱟᱱᱟ, ᱵᱩᱡᱷᱟᱹᱣ? ᱚᱠᱚᱭ ᱵᱟᱰᱟᱭᱟ? ᱟᱢᱮᱢ ᱵᱟᱰᱟᱭᱟ? ᱜᱚᱡ ᱠᱟᱛᱮ ᱚᱠᱟᱨᱮᱢ ᱪᱟᱞᱟᱜᱼᱟ? ᱚᱠᱟᱨᱮᱢ ᱪᱟᱞᱟᱜᱼᱟ? ᱚᱱᱮ ᱠᱚ ᱛᱚᱯᱟ ᱢᱮᱭᱟ ᱦᱟᱥᱟ ᱨᱮ, ᱚᱸᱰᱮ ᱜᱮᱛᱟᱢ ᱟᱢᱟᱜ ᱚᱲᱟᱜ ᱢᱟ᱾ ᱟᱸᱫᱷᱟ ᱯᱟᱹᱛᱭᱟᱹᱣ ᱫᱚ ᱪᱤᱠᱟᱛᱮ ᱤᱧ ᱫᱚᱢ ᱯᱟᱹᱛᱭᱟᱹᱣ ᱦᱚᱪᱚᱧᱟ? ᱪᱤᱠᱟᱛᱮ ᱵᱟᱢ ᱯᱟᱹᱛᱭᱟᱹᱣ ᱮᱭᱟ? ᱵᱟᱱᱟᱨ ᱢᱮᱫ ᱢᱮᱱᱟᱜ ᱜᱮᱛᱟᱢ ᱪᱚ᱾ ᱪᱤᱠᱟᱢ ᱟᱸᱫᱷᱟ ᱜᱮᱭᱟ? ᱵᱟᱢ ᱧᱮᱧᱮᱞ ᱛᱮ? ᱟᱸᱫᱷᱟ ᱯᱟᱹᱛᱭᱟᱹᱣ ᱛᱤᱥ ᱨᱮᱦᱚᱸ ᱵᱟᱹᱧ ᱯᱟᱹᱛᱭᱟᱹᱜ ᱜᱮᱭᱟ᱾ ᱪᱮᱫᱟᱜ ᱵᱟᱢ ᱯᱟᱹᱛᱭᱟᱹᱣ ᱮᱭᱟ? ᱟᱢ ᱫᱚ ᱛᱚᱵᱮᱢ ᱠᱟᱬᱟ ᱜᱮᱭᱟ? ᱡᱟᱦᱟᱸ ᱫᱚ ᱢᱮᱫ ᱛᱮ ᱤᱧ ᱵᱟᱹᱧ ᱧᱮᱞᱟ᱾ ᱦᱮᱸᱫᱟ, ᱛᱤᱥ ᱠᱚᱨᱮᱢ ᱟᱸᱫᱷᱚᱭᱮᱱᱟ? ᱵᱤᱡᱟᱭ, ᱥᱟᱹᱨᱤ ᱥᱮ ᱱᱟᱥᱤ? ᱮᱲᱮ ᱠᱟᱱᱟᱢ ᱯᱟᱥᱮ? ᱚᱱᱟ ᱤᱧ ᱛᱤᱥ ᱨᱮᱦᱚᱸ ᱵᱟᱹᱧ ᱯᱟᱹᱛᱭᱟᱹᱜ ᱜᱮᱭᱟ᱾ ᱪᱤᱠᱟᱛᱮᱢ ᱯᱟᱹᱛᱭᱟᱹᱜᱼᱟ ᱮᱱᱛᱮ? ᱵᱟᱢ ᱧᱮᱧᱮᱞᱟ? ᱧᱮᱧᱮᱞᱟᱢ ᱛᱚᱵᱮ ᱥᱮᱢ ᱯᱟᱹᱛᱭᱟᱹᱜᱼᱟ᱾ ᱠᱟᱛᱷᱟ ᱫᱚ ᱴᱷᱤᱠ ᱜᱮᱭᱟ᱾ ᱟᱨ ᱵᱟᱢ ᱯᱟᱹᱛᱭᱟᱹᱣ ᱦᱚᱪᱚ ᱫᱟᱲᱮᱭᱟᱹᱧ ᱠᱟᱱᱟ᱾ ᱦᱟᱭ ᱨᱮ ᱦᱟᱭ, ᱪᱤᱠᱟᱹᱭᱮᱱᱟᱢ ᱩᱱᱟᱹᱜ ᱥᱤᱨᱤᱭᱟᱥ ᱮᱢ ᱨᱚᱲᱮᱫ ᱫᱚ? ᱟᱢ ᱫᱚ ᱟᱸᱫᱷᱟ ᱵᱤᱥᱣᱟᱹᱥ ᱨᱮ ᱢᱮᱱᱟᱜ ᱢᱮᱭᱟ? ᱮᱦᱮᱸ ᱵᱟᱪᱚᱝ, ᱤᱧᱟᱹᱜ ᱵᱟᱱᱟᱨ ᱢᱮᱫ ᱠᱤᱱ ᱢᱮᱱᱟᱜ ᱜᱮᱛᱤᱧᱟᱹ, ᱧᱮᱧᱮᱞ ᱠᱟᱱ ᱜᱤᱭᱟᱹᱧ, ᱜᱤᱨᱡᱟᱹᱧ ᱪᱟᱞᱟᱜ ᱠᱟᱱᱟ, ᱫᱷᱚᱨᱚᱢ ᱫᱟᱹᱧ, ᱠᱚᱭ ᱵᱤᱱᱛᱤ ᱫᱟᱹᱧ, ᱵᱟᱭᱵᱮᱞᱤᱧ ᱯᱟᱲᱦᱟᱜ ᱠᱟᱱᱟ, ᱟᱨ ᱵᱟᱹᱧ ᱟᱸᱫᱷᱟᱣᱟ᱾ ᱪᱮᱫ ᱤᱧ ᱮᱲᱮ ᱢᱮᱭᱟ ᱤᱧ ᱫᱚ? ᱟᱸᱫᱷᱟ ᱵᱤᱥᱣᱟᱹᱥ ᱨᱮᱜᱮ ᱛᱟᱦᱮᱱ ᱢᱮ᱾ ᱟᱢ ᱦᱚᱸ ᱛᱚᱵᱮ ᱟᱸᱫᱷᱟ ᱵᱤᱥᱣᱟᱹᱥ ᱨᱮᱜᱮ ᱛᱟᱦᱮᱱ ᱢᱮ᱾ ᱟᱢ ᱫᱚ ᱤᱧ ᱵᱟᱹᱧ ᱢᱟᱱᱟ ᱫᱟᱲᱮᱭᱟᱢ ᱜᱮᱭᱟ᱾ ᱚᱱᱠᱟ ᱠᱷᱟᱡ ᱢᱟ ᱟᱹᱰᱤ ᱢᱚᱡᱽ ᱜᱮ, ᱱᱚᱝᱠᱟ ᱢᱚᱡᱽ ᱵᱚᱱ ᱛᱟᱦᱮᱸ ᱞᱮᱱ ᱠᱷᱟᱡ ᱢᱚᱡᱽ ᱠᱚᱜᱼᱟ᱾ ᱟᱨ ᱦᱚᱲ ᱵᱚᱱ ᱢᱟᱱᱟ ᱵᱟᱲᱟ ᱠᱚ ᱠᱷᱟᱡ ᱫᱚ ᱦᱚᱲ ᱴᱷᱤᱠ ᱵᱟᱠᱚ ᱵᱩᱡᱷᱟᱹᱣᱟ ᱵᱟᱝ? ᱚᱱᱟ ᱤᱭᱟᱹᱛᱮ ᱤᱧ ᱦᱚᱧ ᱢᱮᱛᱟᱢ ᱠᱟᱱᱟ, ᱟᱢ ᱦᱚᱸ ᱥᱟᱨᱱᱟ ᱨᱮᱭᱟᱜ ᱯᱨᱚᱪᱟᱨ ᱢᱮ, ᱤᱧ ᱦᱚᱸ ᱤᱥᱟᱹᱭ ᱫᱷᱚᱨᱚᱢ ᱨᱮᱭᱟᱜ ᱤᱧ ᱯᱨᱚᱪᱟᱨᱟ, ᱟᱞᱟᱝ ᱛᱟᱞᱟᱨᱮ ᱢᱚᱡᱽ ᱞᱟᱝ ᱛᱟᱦᱮᱱᱟ, ᱦᱮᱸ? ᱚᱠᱟᱨᱮ ᱦᱮᱱᱟᱜ ᱢᱮᱭᱟ? ᱦᱮᱸᱫᱟ, ᱩᱱᱟᱹᱜ ᱫᱤᱱ ᱞᱟᱝ ᱜᱟᱞᱢᱟᱨᱟᱜ ᱠᱟᱱ ᱛᱟᱦᱮᱸ ᱟᱨ ᱱᱤᱛ ᱦᱚᱸ ᱵᱟᱢ ᱵᱟᱲᱟᱭᱟ? ᱤᱧ ᱫᱚ ᱚᱲᱟᱜ ᱨᱮᱜᱮ ᱢᱤᱱᱟᱹᱧᱟ, ᱢᱳᱦᱚᱱᱯᱩᱨ ᱟᱹᱛᱩ ᱨᱮ᱾ ᱢᱟᱧ ᱵᱟᱰᱟᱭ, ᱟᱢ ᱢᱟ ᱵᱮᱝᱜᱟᱞᱳᱨ ᱨᱮᱢ ᱪᱟᱞᱟᱣ ᱠᱟᱱᱟ ᱠᱟᱹᱢᱤ ᱡᱟᱭᱜᱟ᱾ ᱟᱢᱟᱜ ᱦᱚᱲ ᱠᱚ ᱞᱟᱹᱭ ᱠᱟᱜ ᱢᱮ ᱛᱮᱢ ᱵᱟᱰᱟᱭ, ᱤᱧ ᱢᱟ ᱵᱮᱝᱜᱟᱞᱳᱨ ᱨᱮ ᱢᱤᱱᱟᱹᱧ, ᱠᱟᱹᱢᱤᱧ ᱪᱟᱞᱟᱣ ᱟᱠᱟᱱ, ᱢᱮᱱᱠᱷᱟᱱ ᱟᱢ ᱫᱚ ᱮᱱᱛᱮ ᱵᱟᱢ ᱧᱮᱧᱮᱞᱟ ᱵᱟᱝ? ᱟᱨᱮᱢ ᱧᱮᱧᱮᱞ ᱠᱷᱟᱡ ᱫᱚ ᱩᱱᱟᱹᱜ ᱫᱤᱱ ᱠᱷᱚᱡ ᱞᱟᱝ ᱜᱟᱞᱢᱟᱨᱟᱣ ᱠᱟᱱ ᱛᱟᱦᱮᱸ ᱠᱟᱱᱟ, ᱟᱨ ᱵᱟᱝ ᱠᱷᱟᱱ ᱧᱮᱞ ᱛᱤᱭᱳᱜ ᱠᱤᱧᱟᱹ ᱵᱟᱝ? ᱤᱧ ᱫᱚ ᱚᱲᱟᱜ ᱨᱮᱜᱮ ᱢᱤᱱᱟᱹᱧᱟ, ᱵᱮᱝᱜᱟᱞᱳᱨ ᱨᱮ ᱠᱟᱹᱢᱤ ᱡᱟᱭᱜᱟ ᱨᱮᱫᱚ ᱵᱟᱹᱱᱩᱧᱟ᱾ ᱚᱱᱟ ᱤᱭᱟᱹᱛᱮᱧ ᱢᱮᱛᱟᱢ ᱠᱟᱱ ᱛᱟᱦᱮᱸ ᱠᱟᱱᱟ, ᱨᱟᱱ ᱦᱚᱪᱚᱜ ᱢᱮ, ᱨᱟᱱ ᱦᱚᱪᱚᱜ ᱢᱮ᱾ ᱧᱮᱞ ᱢᱮ ᱱᱤᱛᱚᱜ ᱚᱠᱚᱭ ᱠᱚᱥᱴᱚᱭ ᱵᱩᱡᱷᱟᱹᱣ ᱫᱟ᱾ ᱤᱧ ᱨᱟᱱ ᱞᱮᱢ ᱠᱷᱟᱡ ᱵᱟᱝ, ᱢᱟᱱᱮ ᱟᱹᱰᱤ ᱩᱥᱟᱹᱨᱟ ᱧᱮᱧᱮᱞᱮᱢ ᱮᱦᱚᱵ ᱠᱚᱜᱼᱟ᱾ ᱢᱮᱱᱠᱷᱟᱱ ᱟᱢ ᱜᱮᱢ ᱢᱮᱛᱟᱹᱧᱟ ᱵᱮᱥᱚᱜ ᱟᱹᱧ, ᱵᱮᱥᱚᱜ ᱟᱹᱧ᱾ ᱢᱮᱱᱠᱷᱟᱱ ᱱᱤᱛᱚᱜ ᱚᱠᱚᱭ ᱢᱩᱥᱠᱤᱞᱮ ᱵᱩᱡᱷᱟᱹᱣ ᱫᱟ, ᱦᱮᱸ? ᱤᱧ ᱦᱚᱸ ᱵᱟᱢ ᱧᱮᱞ ᱛᱤᱭᱳᱜ ᱫᱟᱲᱮᱭᱟᱹᱧ ᱠᱟᱱᱟ, ᱚᱠᱟᱨᱮ ᱢᱤᱱᱟᱹᱧᱟ, ᱚᱠᱟᱨᱮ ᱵᱟᱹᱱᱩᱧᱟ᱾ ᱠᱷᱟᱹᱞᱤ ᱦᱚᱲᱟᱜ ᱠᱟᱛᱷᱟ ᱛᱮᱢ ᱵᱟᱲᱟᱭᱮᱫᱟ ᱡᱮ ᱤᱧ ᱫᱚ ᱠᱟᱹᱢᱤ ᱡᱟᱭᱜᱟ ᱨᱮ ᱢᱤᱱᱟᱹᱧᱟ᱾ ᱟᱹᱰᱤ ᱫᱟᱭᱟ ᱜᱮ ᱟᱹᱭᱠᱟᱹᱜ ᱠᱟᱱᱟ ᱟᱢᱟᱜ ᱫᱩᱠ ᱦᱟᱨᱠᱮᱛ ᱤᱭᱟᱹᱛᱮ᱾ ᱠᱟᱹᱢᱤ ᱡᱟᱭᱜᱟ ᱨᱮ ᱦᱮᱱᱟᱜ ᱢᱮᱭᱟ ᱵᱟᱝ? ᱮᱦᱮᱸ, ᱵᱟᱝ᱾ ᱟᱫᱚ ᱟᱨᱦᱚᱸ ᱞᱟᱦᱟ ᱥᱮᱫ ᱞᱟᱹᱭ ᱛᱟᱞᱟᱝ ᱢᱮ, ᱪᱮᱫ ᱮᱢ ᱞᱟᱹᱭ ᱦᱚᱪᱚᱭᱮᱫ ᱠᱟᱱ ᱛᱟᱞᱟᱝᱟ? ᱤᱧ ᱫᱚᱧ ᱞᱟᱹᱭ ᱦᱚᱪᱚᱭᱮᱫᱟ, ᱥᱟᱨᱱᱟ ᱫᱷᱚᱨᱚᱢ ᱪᱷᱚᱲ ᱫᱮᱣᱟᱭ ᱢᱮ ᱟᱨ ᱟᱞᱮ ᱠᱷᱨᱤᱥᱴᱟᱱ ᱫᱷᱚᱨᱚᱢ ᱟᱯᱱᱟᱨ ᱢᱮ᱾ ᱟᱞᱮ ᱠᱷᱨᱤᱥᱴᱟᱱ ᱫᱷᱚᱨᱚᱢ ᱮᱢ ᱟᱯᱱᱟᱨ ᱞᱮᱠᱷᱟᱡ ᱡᱟᱭᱡᱩᱜᱽ ᱡᱤᱭᱚᱱᱮᱢ ᱧᱟᱢᱟ᱾ ᱢᱤᱫ ᱫᱤᱱ ᱦᱤᱞᱳᱜ ᱟᱢ ᱦᱚᱸ ᱜᱚᱡ ᱛᱟᱭᱱᱚᱢ ᱨᱮ ᱥᱮᱨᱢᱟ ᱨᱮᱢ ᱵᱚᱞᱚᱜᱼᱟ᱾ ᱟᱨ ᱟᱢ ᱡᱩᱫᱤ ᱡᱤᱥᱩ ᱢᱟᱹᱥᱤ ᱨᱮ ᱵᱟᱢ ᱯᱟᱹᱛᱭᱟᱹᱣ ᱞᱮᱱᱠᱷᱟᱡ ᱟᱨ ᱥᱮ ᱠᱷᱨᱤᱥᱴᱟᱱ ᱫᱷᱚᱨᱚᱢ ᱵᱟᱢ ᱟᱯᱱᱟᱨ ᱞᱮᱠᱷᱟᱡ ᱟᱨ ᱟᱢ ᱫᱚ ᱢᱤᱫ ᱫᱤᱱ ᱦᱤᱞᱳᱜ ᱮᱢ ᱜᱚᱡ ᱞᱮᱱᱠᱷᱟᱡ, ᱜᱚᱡ ᱛᱟᱭᱱᱚᱢ ᱨᱮ ᱩᱱᱤ ᱥᱚᱭᱛᱟᱱ, ᱚᱠᱚᱭ ᱡᱮ ᱟᱢ ᱛᱟᱭᱱᱚᱢ ᱨᱮ ᱢᱮᱱᱟᱭ, ᱩᱱᱤ ᱥᱚᱭᱛᱟᱱ ᱟᱢᱮ ᱤᱫᱤ ᱢᱮᱭᱟ ᱟᱨ ᱤᱫᱤ ᱠᱟᱛᱮ ᱱᱚᱨᱚᱠ ᱥᱮᱸᱜᱮᱞ ᱨᱮ ᱟᱢᱮ ᱤᱫᱤ ᱢᱮᱭᱟ ᱟᱨ ᱚᱸᱰᱮ ᱫᱚ ᱟᱡᱟᱜ ᱚᱲᱟᱜ ᱛᱮ ᱤᱫᱤ ᱢᱮᱭᱟ, ᱚᱠᱟ ᱨᱮᱫᱚ ᱦᱚᱲ ᱠᱚ ᱥᱟᱥᱮᱛᱚᱜ ᱠᱟᱱ, ᱟᱢ ᱞᱮᱠᱟᱱ ᱦᱚᱲ ᱚᱸᱰᱮ ᱠᱚ ᱥᱟᱥᱮᱛᱚᱜ ᱠᱟᱱ᱾ ᱟᱨ ᱮᱱᱛᱮ ᱟᱢ ᱫᱚ ᱩᱱᱤ ᱥᱟᱭᱛᱟᱱ ᱟᱹᱰᱤ ᱟᱸᱴᱮ ᱫᱟᱭᱟᱣᱟᱢ ᱠᱟᱱᱛᱮ, ᱩᱱᱤ ᱥᱟᱭᱛᱟᱱ ᱫᱚ ᱮᱱᱛᱮ ᱟᱭᱟᱜ ᱥᱤᱝᱦᱟᱥᱚᱱᱮ ᱮᱢᱟᱢᱟ, ᱟᱨ ᱚᱸᱰᱮ ᱫᱩᱲᱩᱵ ᱠᱟᱛᱮ ᱚᱠᱚᱭ ᱠᱚ ᱜᱚᱡ ᱪᱟᱞᱟᱜ ᱠᱟᱱ ᱦᱚᱲ, ᱚᱠᱚᱭ ᱠᱚ ᱦᱟᱸᱜ ᱠᱚ ᱜᱚᱡ ᱪᱟᱞᱟᱜ, ᱩᱱᱠᱩ ᱦᱚᱲᱮᱢ ᱵᱤᱪᱟᱹᱨ ᱠᱚᱣᱟ ᱚᱱᱟ ᱡᱟᱭᱜᱟ ᱨᱮ᱾ ᱟᱨ ᱟᱢᱟᱜ ᱵᱤᱪᱟᱹᱨ ᱞᱮᱠᱟᱛᱮ ᱚᱱᱟ ᱱᱚᱨᱚᱠ ᱥᱮᱸᱜᱮᱞ ᱨᱮᱫᱚ ᱟᱢᱟᱜ ᱟᱹᱭᱫᱟᱹᱨᱤ ᱦᱩᱭᱩᱜᱼᱟ᱾ ᱵᱟᱝ, ᱵᱟᱝ᱾ ᱟᱨᱮ, ᱪᱟᱞᱟᱜ ᱢᱮᱥᱮ, ᱪᱮᱠᱟᱭᱮᱱᱟᱢ? ᱮᱱᱛᱮ ᱥᱟᱭᱛᱟᱱ ᱟᱹᱰᱤ ᱟᱸᱴᱮ ᱫᱟᱭᱟᱣᱟᱢ ᱠᱟᱱᱟ᱾ ᱩᱱᱠᱩ ᱵᱟᱠᱚ ᱪᱟᱞᱟᱜ ᱨᱮᱦᱚᱸ ᱩᱱᱠᱩ ᱵᱟᱠᱚ ᱪᱟᱞᱟᱜ ᱠᱟᱱᱟ, ᱟᱫᱚ ᱟᱢ ᱪᱟᱞᱟᱜ ᱢᱮ᱾ ᱤᱧ ᱫᱚ ᱟᱢ ᱴᱷᱮᱱ ᱪᱟᱞᱟᱜ ᱜᱮ᱾ ᱟᱫᱚ ᱤᱧ ᱴᱷᱮᱱᱮᱢ ᱦᱤᱡᱩᱜ ᱠᱟᱱ ᱠᱷᱟᱡ ᱫᱚ ᱦᱤᱡᱩᱜ ᱢᱮ, ᱵᱟᱹᱧ ᱢᱟᱱᱟ ᱢᱮᱭᱟ᱾ ᱮᱱᱛᱮ ᱟᱞᱟᱝ ᱫᱚᱞᱟᱝ ᱥᱚᱸᱜᱮ ᱠᱟᱱᱟ ᱵᱟᱝ? ᱤᱱᱟᱹ ᱠᱷᱟᱡ ᱫᱚ ᱢᱤᱫ ᱫᱷᱚᱢ ᱛᱮ ᱜᱤᱨᱡᱟᱹ ᱥᱮ ᱡᱟᱦᱟᱸ ᱥᱮᱫ ᱜᱮᱞᱟᱝ ᱫᱟᱬᱟ ᱵᱟᱲᱟᱭᱟ, ᱫᱷᱚᱨᱚᱢ ᱞᱟᱝ ᱯᱨᱚᱪᱟᱨᱟ᱾ ᱢᱟ ᱟᱫᱚ ᱟᱨᱦᱚᱸ ᱞᱟᱦᱟ ᱥᱮᱫ ᱞᱟᱹᱭ ᱛᱟᱞᱟᱝ ᱢᱮᱥᱮ᱾ ᱞᱟᱦᱟᱛᱮ ᱢᱤᱫᱴᱮᱡ ᱵᱟᱹᱦᱩᱢ ᱧᱟᱢ ᱞᱮᱫᱮ, ᱩᱱᱤ ᱫᱚᱢ ᱵᱟᱹᱜᱤ ᱠᱮᱫᱮᱭᱟ? ᱤᱧ ᱢᱟ ᱦᱚᱲ ᱠᱚ ᱞᱟᱹᱭ ᱠᱟᱣᱫᱤᱧᱟ ᱵᱟᱹᱜᱤ ᱠᱮᱫᱮᱭᱟᱢ ᱵᱚᱞᱮ, ᱟᱨᱦᱚᱸ ᱮᱴᱟᱜ ᱮᱢ ᱧᱟᱢ ᱠᱟᱫᱮᱭᱟ᱾ ᱟᱫᱚ ᱟᱢ ᱜᱮ ᱞᱟᱹᱭ ᱛᱟᱞᱟᱝ ᱢᱮ, ᱵᱟᱹᱜᱤ ᱠᱟᱫᱮᱭᱟ ᱥᱮ ᱵᱟᱝ? ᱵᱟᱝ, ᱵᱟᱝ᱾ ᱵᱮᱡᱟᱭ ᱵᱟᱝ, ᱦᱚᱲ ᱠᱚ ᱞᱟᱹᱭ ᱠᱟᱣᱫᱤᱧᱟ ᱵᱟᱹᱜᱤ ᱠᱮᱫᱮᱭᱟᱢ ᱵᱚᱞᱮ, ᱟᱨᱦᱚᱸ ᱮᱴᱟᱜ ᱮᱢ ᱧᱟᱢ ᱠᱟᱫᱮ᱾ ᱱᱚᱰᱮ ᱚᱠᱟᱨᱮ? ᱪᱟᱞᱟᱜᱼᱟ ᱩᱱᱠᱩ ᱫᱚ᱾ ᱢᱚᱡᱽ ᱛᱮ ᱞᱟᱹᱭ ᱢᱮ, ᱵᱟᱝ ᱵᱩᱡᱷᱟᱹᱜ ᱠᱟᱱ ᱛᱟᱢ ᱪᱮᱫ ᱮᱢ ᱨᱚᱲ ᱮᱫᱟ? ᱤᱧ ᱜᱮ ᱵᱟᱹᱧ ᱵᱩᱡᱷᱟᱹᱣᱮᱫ ᱠᱟᱱ᱾ ᱚᱱᱟ ᱠᱚᱨᱮ ᱠᱚ ᱠᱟᱹᱢᱤᱭᱟ ᱦᱟᱸᱜ᱾ ᱟᱨ ᱢᱚᱡᱽ ᱛᱮ ᱞᱟᱹᱭ ᱩᱛᱟᱹᱨ ᱠᱚ ᱢᱮ, ᱟᱨ ᱵᱟᱝᱠᱷᱟᱡ ᱪᱤᱠᱟ ᱛᱮᱠᱚ ᱠᱟᱹᱢᱤᱭᱟ ᱩᱱᱠᱩ ᱫᱚ? ᱟᱨᱮᱢ ᱞᱟᱹᱭ ᱮᱫᱟ ᱚᱱᱟ ᱠᱚᱨᱮ ᱠᱚ ᱠᱟᱹᱢᱤᱭᱟ ᱦᱟᱸᱜ, ᱟᱨ ᱵᱟᱝᱠᱷᱟᱡ ᱫᱚ ᱤᱧ ᱫᱚ ᱪᱤᱠᱟᱛᱮ ᱤᱧ ᱫᱚ ᱩᱱᱠᱩ ᱠᱟᱹᱢᱤᱧ ᱜᱚᱲᱚ ᱟᱠᱚᱣᱟ? ᱟᱫᱚ ᱞᱟᱦᱟ ᱥᱮᱫ ᱞᱟᱹᱭ ᱢᱮ, ᱟᱨᱦᱚᱸ ᱪᱮᱫ ᱮᱢ ᱞᱟᱹᱭ ᱦᱚᱪᱚᱭᱮᱫ ᱛᱟᱞᱟᱝᱟ? ᱦᱮᱸᱫᱟᱭᱟ, ᱥᱮᱫᱟᱭ ᱢᱟ ᱦᱟᱲᱟᱢ ᱠᱚ ᱞᱟᱹᱭᱟ, ᱟᱨ ᱱᱮᱛᱟᱨ ᱢᱟ ᱵᱩᱰᱷᱤ ᱠᱚ ᱞᱟᱹᱭᱟ, ᱟᱨ ᱱᱤᱛ ᱪᱟᱞᱟᱜ ᱠᱟᱱ ᱢᱟ ᱪᱮᱫ ᱠᱚ ᱞᱟᱹᱭᱟ, ᱤᱧ ᱦᱚᱸ ᱵᱟᱹᱧ ᱵᱟᱲᱟᱭᱟ᱾ ᱟᱫᱚ ᱟᱢ ᱜᱮ ᱞᱟᱹᱭ ᱛᱟᱞᱟᱝ ᱢᱮ ᱢᱟ᱾ ᱚ, ᱟᱢ ᱫᱚ ᱵᱟᱢ ᱵᱟᱲᱟᱭᱟ? ᱦᱮᱸᱭᱟ, ᱤᱧ ᱢᱟ ᱵᱟᱹᱧ ᱵᱟᱲᱟᱭᱟ, ᱚᱱᱟᱛᱮ ᱟᱢᱤᱧ ᱠᱩᱞᱤᱭᱮᱫ ᱢᱮᱭᱟ ᱭᱟ, ᱮᱱᱛᱮ ᱤᱧ ᱢᱟ ᱟᱢ ᱴᱷᱮᱱ ᱠᱷᱚᱱ ᱤᱧ ᱪᱮᱫ ᱡᱚᱝᱟ ᱠᱟᱱ ᱫᱚ᱾ ᱫᱷᱚᱨᱚᱢ ᱪᱮᱫᱟᱜ ᱵᱚᱱ ᱢᱟᱱᱟᱣᱟ ᱟᱨ ᱪᱮᱫ ᱞᱟᱹᱜᱤᱫ ᱵᱚᱱ ᱢᱟᱱᱟᱣᱟ? ᱦᱟᱹᱲᱭᱟ, ᱩᱱᱟᱹᱜ ᱟᱪᱠᱟ ᱫᱚ ᱢᱤᱛᱟᱹᱧ ᱠᱟᱱ, ᱟᱪᱠᱟᱢ ᱫᱷᱟᱠ ᱢᱟᱨᱟᱣ ᱦᱚᱪᱚ ᱠᱤᱫᱤᱧᱟ᱾ ᱫᱷᱚᱨᱚᱢ ᱪᱮᱫᱟᱜ ᱵᱚᱱ ᱢᱟᱱᱟᱣᱟ ᱟᱨ ᱪᱮᱫ ᱞᱟᱹᱜᱤᱫ ᱵᱚᱱ ᱢᱟᱱᱟᱣᱟ, ᱱᱚᱣᱟ ᱠᱟᱛᱷᱟ ᱟᱢᱮᱢ ᱠᱩᱞᱤᱭᱤᱫᱤᱧ ᱠᱟᱱᱟ? ᱱᱚᱣᱟ ᱠᱟᱛᱷᱟ ᱠᱟᱱ ᱠᱷᱟᱡ ᱫᱚ ᱭᱟ, ᱪᱮᱫᱟᱜ ᱟᱫᱚ ᱚᱱᱠᱟ ᱩᱱᱟᱹᱜ ᱟᱪᱠᱟ ᱫᱚᱢ ᱠᱩᱞᱤᱭᱤᱫᱤᱧ ᱠᱟᱱᱟ ᱭᱟ? ᱮᱱᱛᱮ ᱱᱚᱝᱠᱟᱱ ᱠᱟᱛᱷᱟ ᱠᱟᱱ ᱠᱷᱟᱡ ᱫᱚ ᱞᱟᱦᱟ ᱠᱷᱚᱡ ᱪᱮᱫᱟᱜ ᱵᱟᱢ ᱞᱟᱹᱭ ᱪᱮᱦᱟᱣ ᱞᱤᱫᱤᱧᱟ, ᱦᱟᱸ? ᱟᱫᱚ ᱟᱢ ᱯᱟᱦᱞᱮ ᱞᱟᱹᱭ ᱛᱟᱞᱟᱝ ᱢᱮ, ᱟᱫᱚ ᱤᱧ ᱦᱚᱧ ᱞᱟᱹᱭᱟ ᱦᱟᱸᱜ᱾ ᱫᱷᱚᱨᱚᱢ ᱫᱚ ᱱᱤᱭᱟᱹ ᱞᱟᱹᱜᱤᱫ ᱜᱮᱵᱚᱱ ᱢᱟᱱᱟᱣᱟ᱾ ᱦᱮᱸ, ᱵᱩᱡᱷᱟᱹᱣ ᱠᱤᱫᱟᱹᱧ᱾ ᱫᱷᱚᱨᱚᱢ ᱫᱚ ᱱᱤᱭᱟᱹ ᱞᱟᱹᱜᱤᱫ ᱜᱮᱵᱚᱱ ᱢᱟᱱᱟᱣᱟ, ᱞᱟᱹᱲᱦᱟᱹᱭᱟᱵᱚᱱ, ᱦᱤᱨᱠᱷᱟᱹᱣ ᱠᱚᱣᱟᱵᱚᱱ, ᱚᱯᱛᱟᱣ ᱠᱚᱣᱟᱵᱚᱱ, ᱨᱟᱸᱜᱟᱣ ᱟᱠᱚᱣᱟᱵᱚᱱ, ᱟᱨ ᱚᱠᱚᱭ ᱟᱵᱚᱣᱟᱜ ᱠᱟᱛᱷᱟ ᱵᱟᱭ ᱟᱸᱡᱚᱢᱟ ᱟᱨ ᱥᱮ ᱟᱵᱚ ᱠᱷᱚᱡ ᱠᱚ ᱪᱮᱛᱟᱱᱚᱜ ᱠᱷᱟᱡ, ᱩᱱᱠᱩ ᱫᱚᱵᱚᱱ ᱰᱤᱞᱤᱥᱴᱤᱝ ᱠᱚᱣᱟ᱾ ᱮᱱᱛᱮ ᱱᱩᱠᱩ ᱵᱟᱝ ᱱᱚᱝᱠᱟ ᱞᱮᱠᱚ ᱠᱷᱟᱡ ᱟᱵᱚᱨᱮᱱ ᱦᱚᱲ ᱠᱚ ᱠᱚᱱᱵᱷᱟᱨᱴ ᱤᱫᱤ ᱪᱟᱵᱟ ᱠᱚᱣᱟ ᱟᱨ ᱡᱚᱛᱚ ᱠᱚ ᱤᱥᱟᱹᱭ ᱪᱟᱵᱟ ᱦᱚᱪᱚ ᱠᱚᱣᱟ, ᱟᱨ ᱵᱟᱝᱠᱷᱟᱡ ᱟᱵᱚ ᱠᱚ ᱟᱹᱲᱤᱥ ᱪᱟᱵᱟ ᱵᱚᱱᱟ᱾ ᱚᱱᱟ ᱤᱭᱟᱹᱛᱮ ᱟᱵᱚᱨᱮᱱ ᱠᱚ ᱵᱟᱝ ᱠᱟᱱ, ᱩᱱᱠᱩ ᱫᱚ ᱵᱤᱫᱮᱥ ᱫᱷᱚᱨᱚᱢ ᱠᱟᱱᱟ ᱠᱚ᱾ ᱦᱳᱭ, ᱱᱤᱭᱟᱹ ᱜᱮ ᱟᱵᱚ ᱫᱚ ᱧᱩᱛᱩᱢ ᱛᱮ ᱟᱵᱚ ᱵᱚᱱ ᱡᱟᱨᱣᱟᱜᱼᱟ᱾ ᱧᱩᱛᱩᱢ ᱟᱵᱚᱱ ᱫᱷᱚᱨᱚᱢ, ᱠᱟᱹᱯᱷᱟᱹᱨᱤᱭᱟᱜ ᱟᱵᱚᱱ ᱟᱵᱚ᱾ ᱡᱟᱨᱣᱟᱜᱼᱟ, ᱵᱚᱸᱜᱟ ᱵᱩᱨᱩᱭᱟᱵᱚᱱ᱾ ᱟᱨ ᱵᱚᱱ ᱨᱚᱲᱟᱵᱚᱱ, "ᱞᱮᱜᱮ ᱞᱮᱜᱮ ᱵᱩᱨᱩ ᱞᱮᱠᱟᱭ ᱦᱟᱨᱟ ᱠᱚᱜ ᱢᱟ᱾" ᱰᱚᱵᱚᱜ ᱡᱚᱦᱟᱨ ᱟᱹᱨᱤ ᱦᱮᱸ, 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 ᱰᱚᱵᱚᱜ ᱡᱚᱦᱟᱨ ᱟᱵᱚᱱ, ᱟᱨ ᱵᱟᱝᱠᱷᱟᱡ ᱫᱚ ᱱᱟᱣᱟᱱᱟᱜ ᱟᱝᱜᱽᱨᱚᱵ ᱵᱟᱭ ᱞᱟᱥᱴᱤᱝᱟ᱾ ᱯᱚᱨᱚᱵᱽ ᱯᱩᱱᱟᱹᱭ ᱱᱚᱣᱟ ᱠᱚ ᱵᱟᱵᱚᱱ ᱟᱫ ᱮᱱᱛᱮ ᱵᱟᱢ ᱰᱚᱵᱚᱜ ᱡᱚᱦᱟᱨ ᱞᱮᱠᱷᱟᱡ ᱢᱟ ᱟᱫᱚᱜᱼᱟ᱾ ᱟᱵᱚ ᱫᱚ ᱫᱷᱚᱨᱚᱢ ᱫᱚ ᱞᱟᱹᱠᱛᱤ᱾ ᱫᱷᱚᱨᱚᱢ ᱫᱚ ᱞᱟᱹᱠᱛᱤᱜᱼᱟ, ᱦᱮᱸ ᱥᱮ ᱵᱟᱝ? ᱵᱩᱡᱷᱟᱹᱣ? ᱟᱹᱦᱟᱹᱜ, ᱵᱟᱹᱧ ᱵᱩᱡᱷᱟᱹᱣ ᱠᱮᱫᱟ, ᱟᱨᱦᱚᱸ ᱞᱟᱹᱭ ᱢᱮ᱾ ᱟᱨ ᱡᱩᱫᱤ ᱢᱤᱫ ᱢᱤᱫ ᱛᱮ ᱡᱩᱫᱤ ᱦᱮᱸ, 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 ᱨᱚᱲ ᱤᱫᱤ ᱢᱮ, ᱨᱚᱲ ᱛᱮᱫᱚ ᱟᱞᱚᱢ ᱛᱷᱤᱨᱚᱜᱼᱟ, ᱟᱨ ᱵᱟᱝᱠᱷᱟᱱ ᱟᱢ ᱨᱮᱱ ᱚᱰᱤᱭᱮᱱᱥ ᱠᱚ ᱢᱮᱱᱟ, "ᱪᱮᱠᱟ ᱡᱟᱢ ᱦᱟᱹᱯᱤᱜ ᱠᱟᱱᱟ, ᱮᱱᱛᱮ ᱵᱟᱭ ᱨᱚᱲᱮᱫ ᱠᱟᱱ ᱫᱚ?" ᱠᱷᱨᱤᱥᱴᱟᱱᱚᱜ ᱟᱵᱚᱱ, ᱦᱤᱱᱫᱩ ᱟᱵᱚᱱ, ᱢᱩᱥᱞᱤᱢᱚᱜ ᱟᱵᱚᱱ᱾ ᱟᱨᱦᱚᱸ ᱵᱟᱢ ᱨᱚᱲ ᱛᱤᱭᱳᱜ ᱠᱟᱜ ᱫᱚ, ᱥᱟᱹᱨᱤ ᱫᱷᱚᱨᱚᱢ, ᱥᱟᱨᱱᱟ ᱫᱷᱚᱨᱚᱢ, ᱥᱟᱹᱫᱷᱩ ᱫᱷᱚᱨᱚᱢ ᱟᱨ ᱥᱮ ᱮᱴᱟᱜ ᱮᱴᱟᱜ ᱫᱷᱚᱨᱚᱢ ᱦᱚᱸ, ᱚᱱᱟ ᱡᱚᱛᱚ ᱨᱚᱲ ᱩᱰᱩᱠ ᱢᱮ᱾ ᱟᱵᱚᱣᱟᱜ ᱫᱷᱚᱨᱚᱢ ᱮᱠᱟᱞ ᱪᱟᱵᱟ ᱩᱛᱟᱹᱨᱚᱜᱼᱟ᱾ ᱪᱤᱠᱟᱛᱮ ᱪᱟᱵᱟᱜᱼᱟ ᱭᱟ? ᱮᱱᱛᱮ ᱟᱢ ᱫᱚ ᱥᱟᱨᱱᱟ ᱫᱷᱚᱨᱚᱢ ᱨᱮ ᱢᱮᱱᱟᱢᱟ, ᱮᱢᱱᱮ ᱨᱮᱦᱚᱸᱢ ᱵᱟᱰᱟᱭ ᱜᱮᱭᱟ ᱥᱟᱨᱱᱟ ᱫᱷᱚᱨᱚᱢ ᱨᱮᱱ ᱦᱚᱲ ᱠᱚ ᱠᱚᱢ ᱜᱮᱭᱟ᱾ ᱟᱞᱮ ᱠᱷᱨᱤᱥᱴᱟᱱ ᱨᱮ ᱦᱤᱡᱩᱜ ᱢᱮ, ᱠᱷᱨᱤᱥᱴᱟᱱ ᱨᱮ᱾ ᱡᱚᱛᱚ ᱠᱷᱚᱡ ᱫᱷᱚᱨᱚᱢ ᱨᱮᱱ ᱦᱚᱲ ᱫᱚ ᱟᱞᱮ ᱤᱥᱟᱹᱭ ᱜᱮᱞᱮ ᱡᱟᱹᱥᱛᱤᱭᱟ ᱚᱞ ᱣᱟᱨᱞᱰ ᱨᱮ, ᱢᱮᱱᱠᱷᱟᱱ ᱟᱯᱮ ᱥᱟᱨᱱᱟ ᱨᱮᱱ ᱫᱚᱠᱚ ᱠᱚᱢ ᱜᱮᱭᱟ ᱟᱨ ᱟᱞᱮ ᱠᱷᱨᱤᱥᱴᱟᱱ ᱨᱮᱱ ᱫᱚᱞᱮ ᱡᱟᱹᱥᱛᱤ ᱜᱮᱭᱟ᱾ ᱟᱨ ᱟᱞᱮ ᱤᱥᱟᱹᱭ ᱨᱮᱢ ᱦᱮᱡ ᱞᱮᱱᱠᱷᱟᱡ ᱵᱟᱝ, ᱵᱟᱢ ᱟᱫᱚᱜᱼᱟ᱾ ᱚᱱᱟ ᱤᱭᱟᱹᱛᱮ ᱟᱞᱮᱭᱟᱜ ᱤᱥᱟᱹᱭ ᱰᱟᱦᱟᱨ ᱯᱟᱸᱡᱟᱭ ᱢᱮ᱾ ᱟᱞᱮᱭᱟᱜ ᱮᱢ ᱯᱟᱸᱡᱟ ᱞᱮᱠᱷᱟᱡ ᱵᱟᱝ, ᱮᱱᱛᱮ ᱡᱟᱭᱡᱩᱜᱮᱢ ᱛᱟᱦᱮᱱᱟ ᱟᱞᱮ ᱥᱟᱶ ᱛᱮᱜᱮ᱾ ᱟᱨ ᱟᱫ ᱪᱟᱵᱟ ᱩᱛᱟᱹᱨᱚᱜᱼᱟ᱾ ᱵᱟᱝ, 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 ᱮᱴᱟᱜ ᱫᱷᱚᱨᱚᱢ ᱟᱫᱚᱜ ᱨᱮᱦᱚᱸ ᱟᱞᱮᱭᱟᱜ ᱫᱷᱚᱨᱚᱢ ᱵᱟᱝ ᱟᱫᱚᱜᱼᱟ ᱟᱨ ᱥᱮ ᱵᱟᱝ ᱟᱫ ᱪᱟᱵᱟ ᱩᱛᱟᱹᱨᱚᱜᱼᱟ᱾ ᱡᱟᱦᱟᱸᱭ ᱡᱩᱫᱤ ᱟᱵᱚ ᱟᱹᱫᱤᱵᱟᱹᱥᱤ ᱛᱷᱚᱠ ᱠᱷᱚᱱ ᱡᱩᱫᱤ ᱵᱚᱱ ᱟᱹᱫᱤᱵᱟᱹᱥᱤ ᱢᱚᱛᱚᱡ ᱫᱚ ᱵᱟᱝ, ᱥᱟᱱᱛᱟᱞ ᱦᱚᱸ᱾ ᱠᱷᱨᱤᱥᱴᱟᱱᱚᱜᱼᱟ᱾ ᱦᱮᱸᱭᱟ, ᱠᱷᱨᱤᱥᱴᱟᱱ ᱨᱮᱭᱟᱜ ᱜᱮᱪᱚ ᱞᱟᱝ ᱜᱟᱞᱢᱟᱨᱟᱣ ᱠᱟᱱ, ᱡᱚᱛᱚ ᱡᱟᱹᱛ ᱨᱮᱱ ᱜᱮ ᱢᱮᱱᱟᱜ ᱠᱚᱣᱟ ᱠᱷᱨᱤᱥᱴᱟᱱ ᱫᱚ᱾